ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱱᱚᱣᱟ ᱤᱧᱟᱹᱜ ᱱᱟᱣᱟ ᱵᱞᱚᱜ ᱵᱷᱤᱰᱤᱭᱳ ᱨᱮ᱾ ᱜᱟᱛᱮ ᱠᱚ, ᱟᱥᱚᱜ ᱠᱟᱹᱱᱟᱹᱧ ᱟᱹᱰᱤ ᱢᱚᱡᱽ ᱨᱮᱜᱮ ᱢᱮᱱᱟᱜ ᱟᱠᱟᱫ ᱯᱮᱭᱟ, ᱟᱨᱦᱚᱸ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫ᱾ ᱥᱮᱛᱟ ᱠᱚᱠᱚ ᱵᱷᱩ ᱵᱷᱩᱭᱟ᱾ ᱟᱯᱱᱟᱨ ᱛᱤᱱᱟᱹᱜ ᱮᱢ ᱦᱚᱨᱚᱵᱚᱨᱚᱜᱼᱟ ᱱᱚᱛᱮ ᱠᱟᱹᱢᱤ ᱞᱟᱹᱜᱤᱫ, ᱟᱠᱚ ᱩᱱᱟᱹᱜ ᱠᱚ ᱦᱚᱨᱚᱵᱚᱨᱚᱜᱼᱟ ᱱᱚᱛᱮ ᱨᱚᱦᱮᱫ ᱞᱟᱹᱜᱤᱫ᱾ ᱠᱩᱢᱵᱽᱲᱩ ᱠᱚᱢᱟ ᱵᱟᱠᱚ ᱨᱚᱦᱮᱫ ᱫᱟᱲᱮᱭᱟᱠᱚᱣᱟ, ᱠᱷᱟᱹᱞᱤ ᱯᱷᱟᱸᱠᱟ ᱴᱟᱭᱤᱢ ᱠᱚ ᱧᱟᱢ ᱞᱮᱠᱷᱟᱱ ᱵᱷᱩ ᱵᱷᱩ ᱵᱷᱩ᱾ ᱠᱤᱱᱛᱩ ᱪᱮᱫ ᱞᱟᱜ ᱪᱚᱝ ᱛᱮᱦᱮᱧ ᱫᱚ ᱟᱹᱲᱤᱥ ᱜᱤᱧ ᱵᱩᱡᱷᱟᱹᱣᱟ, ᱚᱲᱚᱥᱟ ᱜᱤᱧ ᱵᱩᱡᱷᱟᱹᱣᱟ᱾ ᱟᱨ ᱫᱟᱠᱟ ᱢᱟᱧ ᱪᱚᱸᱫᱟ ᱟᱠᱟᱫᱼᱟ, ᱦᱮᱰᱮᱡᱚᱜ ᱠᱟᱱ ᱜᱮᱛᱤᱧᱟ, ᱵᱟᱝ ᱤᱥᱤᱱ ᱟᱠᱟᱱᱟ᱾ ᱠᱤᱱᱛᱩ ᱤᱧᱟᱹᱜ ᱞᱟᱡ ᱨᱮᱸᱜᱮᱡ ᱤᱧ ᱠᱟᱱᱟ ᱫᱚᱢᱮ᱾ ᱪᱩᱴᱤᱭᱟᱹ ᱠᱚᱠᱚ ᱵᱚᱞᱚ ᱟᱠᱟᱱᱟ ᱥᱮ ᱪᱤᱞᱤ ᱠᱚᱠᱚ ᱵᱚᱞᱚ ᱟᱠᱟᱱᱟ, ᱠᱷᱟᱹᱞᱤ ᱜᱮᱞᱮᱡ ᱤᱧ ᱠᱟᱱ ᱞᱮᱠᱟ, ᱫᱟᱠᱟ ᱨᱮᱸᱜᱮᱡ ᱤᱧ ᱠᱟᱱᱟ᱾ ᱯᱩᱨᱤ ᱯᱚᱨᱚᱴᱟ ᱵᱮᱱᱟᱣ ᱚᱱᱠᱟ ᱵᱟᱝ ᱵᱟᱲᱟᱭᱟᱹᱧ ᱛᱚ, ᱨᱮᱸᱜᱮᱡ ᱤᱧ ᱠᱟᱱᱟ ᱥᱮ, ᱚᱱᱟ ᱨᱮᱸᱜᱮᱡ ᱵᱷᱟᱛᱟᱣ ᱞᱟᱹᱜᱤᱫ ᱡᱟᱦᱟᱸ ᱞᱮᱠᱟ ᱜᱮ ᱵᱮᱱᱟᱣ ᱠᱟᱜ ᱟᱹᱧ ᱟᱨ ᱡᱚᱢ ᱦᱩᱭᱩᱜᱼᱟ᱾ ᱟᱨ ᱚᱱᱛᱮ ᱨᱮ ᱪᱤᱞᱤ ᱦᱮᱡ ᱟᱠᱟᱱᱟᱭ, ᱠᱚᱨᱚᱧ ᱛᱮᱞᱚ᱾ ᱡᱚᱢᱮᱜᱼᱟ ᱵᱚᱱ ᱱᱚᱜᱼᱚᱭ ᱟᱹᱰᱤ ᱥᱚᱠᱛᱤ ᱫᱟᱠᱟ ᱡᱚ ᱨᱮᱸᱜᱮᱡ ᱞᱮᱫᱤᱧ ᱛᱟᱦᱮᱸᱫ᱾ ᱚᱵᱷᱭᱟᱥ ᱫᱚ ᱵᱟᱹᱱᱩᱜ ᱛᱤᱧᱟᱹ ᱤᱧᱟᱹᱜ ᱫᱚ ᱱᱟᱥᱛᱟ ᱨᱮᱱᱟᱜ ᱫᱚ, ᱠᱤᱱᱛᱩ ᱛᱮᱦᱮᱧ ᱜᱮ ᱪᱮᱫ ᱠᱷᱟᱹᱛᱤᱨ ᱪᱚ ᱩᱱᱟᱹᱜ ᱨᱮᱸᱜᱮᱡ ᱠᱤᱫᱤᱧᱟ ᱫᱟᱠᱟ, ᱚᱱᱟᱛᱮ ᱥᱮᱛᱟᱜ ᱨᱮ ᱨᱩᱴᱤ ᱵᱮᱱᱟᱣ ᱦᱩᱭᱱᱟ ᱟᱨ ᱚᱱᱟᱜᱮ ᱡᱚᱢ ᱦᱩᱭᱩᱜ ᱠᱟᱱᱟ᱾ ᱫᱟᱠᱟ ᱢᱟᱧ ᱪᱚᱸᱫᱟ ᱟᱠᱟᱫ ᱜᱮᱭᱟ, ᱟᱹᱣᱨᱤ ᱤᱥᱤᱱᱚᱜ ᱛᱤᱧᱟᱹ᱾ ᱚᱱᱟ ᱤᱥᱤᱱᱚᱜ ᱫᱷᱟᱹᱵᱤᱡ ᱛᱮ ᱤᱧ ᱱᱚᱣᱟᱧ ᱡᱚᱢᱟ᱾ ᱦᱤᱡᱩᱜ ᱢᱮ, ᱦᱤᱡᱩᱜ ᱢᱮ᱾ ᱱᱚᱣᱟ ᱟᱢᱟᱜ ᱠᱟᱹᱢᱤ ᱫᱚ ᱠᱟᱹᱴᱤᱡ ᱢᱤᱫ ᱱᱚᱰᱮ ᱴᱟᱭᱤᱢ ᱵᱟᱢ ᱮᱢ ᱫᱟᱲᱮᱭᱟᱜᱼᱟ᱾ ᱩᱱᱤ ᱠᱚᱭ ᱢᱮ, ᱩᱱᱤ ᱵᱟᱧᱪᱟᱣ ᱠᱮ᱾ ᱩᱱᱤ ᱵᱟᱧᱪᱟᱣ ᱟᱨ ᱠᱮ, ᱦᱟᱹᱠᱩ ᱱᱟᱜ ᱩᱛᱩ ᱠᱚᱣᱟ, ᱠᱤᱱᱛᱩ ᱚᱱᱟ ᱦᱟᱹᱠᱩ ᱩᱛᱩ ᱵᱷᱤᱰᱤᱭᱳ ᱫᱚ ᱵᱟᱹᱧ ᱟᱹᱜᱩᱭ ᱛᱟᱵᱚᱱᱟ᱾ ᱠᱮᱢᱮᱨᱟᱢᱮᱱ ᱱᱤᱦᱟᱹᱛ ᱢᱤᱫ ᱦᱚᱲ ᱫᱚᱨᱠᱟᱨᱚᱜᱼᱟ᱾ ᱩᱱᱤ ᱦᱮᱱᱟᱜ᱾ ᱚᱱᱟ ᱠᱷᱟᱹᱛᱤᱨ ᱛᱮ ᱚᱱᱠᱟᱱᱟᱜ ᱵᱷᱤᱰᱤᱭᱳ ᱫᱚ ᱵᱟᱹᱧ ᱟᱹᱜᱩᱭᱮᱫᱼᱟ᱾ ᱟᱨ ᱩᱛᱩ ᱠᱚᱫᱚ ᱱᱟᱦᱟᱜ ᱦᱟᱱᱛᱮ ᱨᱮ ᱟᱨᱦᱚᱸ ᱤᱧ ᱛᱮᱧᱟᱝ ᱮ ᱠᱚᱭᱚᱜ ᱠᱟᱫᱤᱧᱟ, ᱮᱱᱟᱝ ᱞᱮᱠᱟᱜᱮ᱾ ᱮᱱᱟᱝ ᱫᱚ ᱤᱧ ᱫᱟᱫᱟ ᱠᱚᱭᱚᱜ ᱞᱮᱫᱤᱧᱟ, ᱱᱤᱛᱚᱜ ᱤᱧ ᱛᱮᱧᱟᱝ᱾ ᱦᱤᱡᱩᱜ ᱢᱮ ᱱᱟᱛᱮ ᱠᱷᱚᱱᱟᱜ ᱛᱮᱧᱟᱝ᱾ ᱜᱟᱛᱮ ᱠᱚ, ᱱᱟᱥᱛᱟ ᱦᱩᱭᱱᱟ, ᱫᱟᱜ ᱠᱚᱧ ᱧᱩ ᱠᱮᱜᱼᱟ, ᱡᱟᱦᱟᱸ ᱡᱚ ᱨᱮᱸᱜᱮᱡ ᱞᱮᱫᱤᱧ ᱛᱟᱦᱮᱸᱫ, ᱛᱟᱨᱟ ᱞᱟᱡ ᱛᱤᱧ ᱫᱚ ᱵᱤ ᱵᱤ ᱜᱤᱧ ᱵᱩᱡᱷᱟᱹᱣᱮᱜᱼᱟ᱾ ᱟᱨ ᱫᱟᱠᱟ ᱢᱟᱧ ᱪᱚᱸᱫᱟ ᱟᱠᱟᱫ ᱜᱮᱭᱟ᱾ ᱫᱟᱠᱟ ᱪᱚᱸᱫᱟ ᱤᱥᱤᱱ ᱦᱩᱭ ᱞᱮᱱ ᱛᱤᱧ ᱠᱷᱟᱱ ᱫᱚ ᱤᱱᱟᱹ ᱯᱚᱨᱮ ᱫᱚ ᱩᱛᱩᱧ ᱪᱚᱸᱫᱟᱭᱟ᱾ ᱩᱛᱩ ᱪᱚᱸᱫᱟ ᱨᱮᱱᱟᱜ ᱵᱷᱤᱰᱤᱭᱳ ᱫᱚ ᱵᱟᱹᱧ ᱟᱹᱜᱩᱭᱟ, ᱪᱮᱫᱟᱜ ᱥᱮ ᱩᱛᱩ ᱪᱚᱸᱫᱟ ᱵᱷᱤᱰᱤᱭᱳ ᱨᱮᱫᱚ ᱱᱤᱦᱟᱹᱛᱤ ᱵᱟᱨ ᱦᱚᱲ ᱫᱚᱨᱠᱟᱨ, ᱢᱤᱫ ᱦᱚᱲ ᱠᱮᱢᱨᱟᱭ ᱥᱟᱵ ᱟᱢᱟ, ᱢᱳᱵᱟᱭᱤᱞ ᱮ ᱥᱟᱵ ᱟᱢᱟ, ᱛᱚᱵᱮ ᱡᱮ ᱠᱤ ᱩᱛᱩ ᱪᱚᱸᱫᱟ ᱫᱚ ᱜᱟᱱᱚᱜᱼᱟ, ᱟᱨ ᱵᱟᱠᱷᱟᱱ ᱫᱚ ᱵᱟᱝ ᱜᱟᱱᱚᱜᱼᱟ᱾ ᱢᱟᱱᱮ ᱩᱛᱩ ᱪᱚᱸᱫᱟ ᱛᱩᱞᱩᱡ ᱵᱷᱤᱰᱤᱭᱳ ᱵᱮᱱᱟᱣ ᱫᱚ ᱜᱟᱱᱚᱜᱼᱟ, ᱵᱟᱠᱷᱟᱱ ᱫᱚ ᱵᱟᱝ ᱜᱟᱱᱚᱜᱼᱟ᱾ ᱛᱚ ᱟᱜᱚ ᱠᱚ ᱪᱮᱫ ᱤᱧ ᱫᱮᱠᱷᱟᱣ ᱟᱵᱚᱱ ᱠᱟᱱᱟ, ᱚᱱᱟ ᱵᱤᱥᱚᱭ ᱛᱮᱫᱚ ᱵᱟᱹᱧ ᱞᱟᱹᱭᱮᱜᱼᱟ, ᱧᱮᱞ ᱛᱟᱵᱚᱱ ᱯᱮ᱾ ᱪᱮᱫᱟᱜ ᱥᱮ ᱞᱟᱦᱟ ᱨᱤᱧ ᱞᱟᱹᱭ ᱟᱯᱮᱭᱟ, ᱢᱮᱱᱠᱷᱟᱱ ᱟᱯᱮ ᱱᱟᱦᱟᱜ ᱵᱷᱤᱰᱤᱭᱳ ᱧᱮᱞ ᱨᱮᱱᱟᱜ ᱤᱱᱴᱟᱨᱮᱥᱴ ᱛᱟᱯᱮ ᱠᱚᱢᱚᱜᱼᱟ, ᱟᱜᱽᱨᱚᱦᱚ ᱛᱟᱯᱮ ᱠᱚᱢᱚᱜᱼᱟ ᱚᱱᱟ ᱯᱷᱚᱲᱚ ᱨᱮ᱾ ᱛᱚ ᱧᱮᱞ ᱥᱟᱱᱟ ᱯᱮᱭᱟ, ᱵᱟᱯᱮ ᱧᱮᱞᱟ ᱱᱟᱦᱟᱜ, ᱵᱟᱯᱮ ᱧᱮᱞ ᱞᱮᱠᱷᱟᱱ ᱤᱧ ᱟᱹᱲᱤᱥᱚᱜ ᱟᱹᱧ, ᱚᱱᱟ ᱠᱷᱟᱹᱛᱤᱨ ᱛᱮ ᱵᱟᱹᱧ ᱞᱟᱹᱭ ᱟᱯᱮ ᱠᱟᱱᱟ᱾ ᱪᱚᱞᱚ ᱟᱵᱚ ᱫᱚ ᱵᱷᱤᱰᱤᱭᱳ ᱜᱮᱵᱚᱱ ᱧᱮᱞᱟ, ᱪᱚᱞᱚ᱾ ᱠᱚᱲᱟ ᱪᱮᱫ ᱞᱮᱠᱟᱭ ᱜᱚᱡᱮᱫ ᱠᱚᱣᱟ, ᱚᱱᱟ ᱜᱮ ᱠᱟᱹᱴᱤᱡ ᱫᱮᱠᱷᱟᱣ ᱧᱚᱜ ᱟᱯᱮ ᱠᱟᱱᱟ᱾ ᱛᱟᱣᱟ ᱜᱮᱫ ᱠᱚᱣᱟᱭ, ᱛᱟᱣᱟᱜ ᱛᱮ ᱪᱮᱫ ᱞᱮᱠᱟᱭ ᱪᱤᱠᱟᱹ ᱪᱟᱵᱟ ᱠᱮᱫ ᱠᱚᱣᱟ᱾ ᱮ ᱵᱟᱯᱟ, ᱪᱮᱫ ᱞᱮᱠᱟᱢ ᱜᱚᱡᱮᱫ ᱠᱚᱣᱟ? ᱭᱟ, ᱦᱟᱯᱮ, ᱦᱟᱯᱮ, ᱦᱟᱯᱮ᱾ ᱤᱧ ᱡᱮᱛᱮ ᱵᱮᱲᱟ ᱵᱤ ᱜᱮ ᱤᱧ ᱵᱷᱤᱰᱤᱭᱳ ᱵᱮᱱᱟᱣᱤᱧ ᱥᱮ, ᱱᱩᱠᱤᱱ ᱫᱟᱫᱟ ᱛᱟᱹᱠᱤᱱ ᱠᱟᱱᱟ ᱠᱤᱱ᱾ ᱟᱫᱚ ᱱᱩᱠᱤᱱ ᱫᱚ ᱩᱠᱩ ᱩᱠᱩ ᱛᱮᱠᱤᱱ ᱪᱟᱹᱨᱤᱛ ᱠᱤᱧᱟ, ᱢᱟᱱᱮ ᱱᱳᱴᱤᱥ ᱟᱹᱠᱤᱱ ᱪᱮᱫ ᱞᱮᱠᱟᱧ ᱢᱮᱱᱟ, ᱪᱮᱫ ᱞᱮᱠᱟ ᱵᱟᱝᱟ, ᱪᱮᱫ ᱞᱮᱠᱟ ᱠᱮᱢᱨᱟᱧ ᱟᱹᱪᱩᱨᱟ, ᱪᱮᱫ ᱞᱮᱠᱟᱧ ᱨᱚᱲᱮᱜᱼᱟ, ᱪᱮᱫ ᱞᱮᱠᱟᱧ ᱟᱠᱥᱚᱱᱮᱜᱼᱟ᱾ ᱟᱫᱚ ᱱᱤᱛᱚᱜ ᱦᱚᱸ ᱤᱧ ᱵᱮᱱᱟᱣᱮᱫ ᱤᱧ ᱱᱚᱰᱮ ᱱᱟᱦᱟᱜ ᱦᱟᱛᱚᱢ ᱛᱟᱹᱠᱤᱱ ᱠᱤᱱ ᱦᱮᱡ ᱟᱠᱟᱱᱟ ᱟᱨ ᱱᱩᱠᱤᱱ ᱫᱚ ᱱᱚᱜᱼᱚᱭ ᱡᱷᱚᱨᱠᱟ ᱠᱷᱚᱱᱟᱜ ᱱᱟᱦᱟᱜ ᱠᱤᱱ ᱠᱚᱭᱚᱜ ᱟᱠᱟᱫ ᱞᱤᱧᱟ ᱱᱩᱠᱤᱱ᱾ ᱢᱟ ᱫᱟ ᱦᱟᱭ ᱧᱚᱜ ᱟᱠᱚ ᱢᱮ᱾ ᱦᱟᱭ᱾ ᱦᱳᱭ, ᱤᱱᱟᱹᱜ ᱜᱮ᱾ ᱤᱱᱟᱹᱜ ᱜᱮ, ᱤᱱᱟᱹᱜ ᱜᱮ᱾ ᱤᱱᱟᱹᱜ ᱜᱮ᱾ ᱱᱚᱣᱟ ᱫᱚ ᱦᱩᱭᱩᱜ ᱠᱟᱱᱟ ᱠᱟᱠᱟ ᱛᱟᱠᱚ ᱚᱲᱟᱜ᱾ ᱟᱨ ᱱᱚᱜᱼᱚ ᱱᱟ ᱯᱟᱦᱴᱟ᱾ ᱪᱮᱫ ᱞᱮᱠᱟ? ᱡᱷᱟᱞᱮᱨᱤ ᱥᱮ ᱪᱮᱫ? ᱤᱧ ᱫᱚ ᱵᱟᱰᱟᱭᱟᱹᱧ ᱡᱷᱟᱞᱮᱨᱤ, ᱟᱨ ᱚᱱᱚᱰᱮ ᱚᱞ ᱟᱠᱟᱱᱟ᱾ ᱠᱚᱢᱮᱱᱴ ᱵᱚᱠᱥ ᱨᱮ ᱞᱟᱹᱭ ᱯᱮ ᱪᱮᱫ ᱚᱞ ᱟᱠᱟᱱᱟ᱾ ᱚᱱᱮ ᱚᱸᱰᱮ ᱚᱞ ᱟᱠᱟᱱᱟ, ᱚᱱᱚᱰᱮ᱾ ᱚᱱᱮ ᱯᱩᱨᱟᱹ ᱪᱮᱛᱟᱱ ᱨᱮ, ᱱᱚᱝᱠᱟ ᱢᱟ ᱵᱟᱜᱚ ᱠᱟᱱᱟ ᱡᱷᱟᱞᱮᱨᱤ, ᱱᱚᱜᱼᱚᱭ ᱜᱟᱱᱛᱟ ᱜᱟᱹᱛᱩᱨ ᱠᱚᱠᱚ ᱟᱠᱟ ᱟᱠᱟᱜᱼᱟ, ᱜᱟᱱᱛᱟ ᱜᱟᱹᱛᱩᱨ ᱴᱚᱢᱟᱴᱚᱨ ᱜᱮᱸᱰᱩ ᱯᱷᱩᱞᱟᱹ ᱠᱚᱠᱚ ᱟᱠᱟ ᱟᱠᱟᱜ ᱠᱚ᱾ ᱛᱚ ᱚᱱᱟ ᱪᱮᱛᱟᱱ ᱞᱟᱭᱤᱱ ᱨᱮ ᱧᱮᱞ ᱯᱮ ᱪᱮᱫ ᱚᱱᱟ ᱚᱞ ᱟᱠᱟᱱᱟ, ᱞᱟᱹᱭ ᱯᱮ ᱠᱚᱢᱮᱱᱴ ᱵᱚᱠᱥ ᱨᱮ ᱦᱟᱸᱜ᱾ ᱟᱹᱰᱤ ᱪᱚᱨᱚᱠᱮ ᱥᱟᱡᱟᱣ ᱟᱠᱟᱫ᱾ ᱚᱠᱟ ᱦᱤᱞᱳᱜ ᱟᱭᱳᱭ ᱴᱟᱱᱟᱣ ᱠᱮᱜᱼᱟ? ᱟᱭᱳ ᱥᱮ ᱟᱢᱮᱢ ᱴᱟᱱᱟᱣ ᱠᱟᱜᱼᱟ? ᱟᱭᱳ᱾ ᱱᱚᱜᱼᱚᱭ, ᱱᱚᱜᱼᱚᱭ, ᱱᱚᱜᱼᱚᱭ᱾ ᱤᱧ ᱫᱚ ᱟᱵᱚ ᱫᱤᱥᱚᱢ ᱚᱲᱟᱜ ᱱᱟᱦᱟᱜ ᱥᱟᱡᱟᱣ ᱤᱧ ᱚᱱᱠᱟ᱾ ᱜᱟᱛᱮ ᱠᱚ, ᱱᱚᱰᱮ ᱪᱮᱫ ᱚᱞ ᱟᱠᱟᱱᱟ, ᱚᱱᱟ ᱮᱱᱟᱝ ᱤᱧ ᱫᱮᱠᱷᱟᱣᱟᱫ ᱯᱮ ᱫᱚ, ᱚᱱᱟ ᱜᱮ ᱱᱟᱦᱟᱜ ᱯᱟᱲᱦᱟᱣ ᱠᱟᱛᱮ ᱞᱟᱹᱭᱟᱹᱧ ᱯᱮ᱾ ᱠᱚᱢᱮᱱᱴ ᱵᱚᱠᱥ ᱨᱮ ᱚᱸᱰᱮ ᱪᱮᱫ ᱚᱞ ᱟᱠᱟᱱᱟ᱾ ᱱᱤᱦᱟᱹᱛᱤ ᱞᱟᱹᱭ ᱯᱮ, ᱵᱟᱝᱠᱷᱟᱱ ᱫᱚᱧ ᱨᱟᱜᱟ ᱦᱟᱸᱜ᱾ ᱢᱮᱱᱮᱫ ᱱᱟᱦᱟᱜ ᱤᱧᱟᱹᱜ ᱠᱩᱞᱤ ᱨᱮᱱᱟᱜ ᱛᱮᱞᱟ ᱵᱟᱠᱚ ᱮᱢᱮᱜᱼᱟ᱾ ᱚᱱᱟ ᱠᱟᱨ ᱠᱟᱞᱮᱠᱥᱚᱱ᱾ ᱚᱱᱟ ᱠᱟᱨ ᱤᱭᱟᱹ ᱠᱟᱜ, ᱠᱟᱞᱮᱠᱥᱚᱱ ᱠᱟᱜ᱾ ᱟᱪᱪᱷᱟ, ᱱᱚᱰᱮ ᱜᱤᱛᱤᱡ ᱢᱮ᱾ ᱦᱚᱯᱚᱱ ᱵᱟᱹᱵᱩ ᱠᱟᱨ ᱠᱟᱞᱮᱠᱥᱚᱱ ᱠᱟᱜ ᱛᱤᱱᱟᱹᱜ ᱰᱷᱮᱨ᱾ ᱟᱡ ᱫᱚ ᱢᱤᱫᱴᱟᱝ ᱤᱭᱟᱹ ᱛᱟᱭ, ᱰᱨᱤᱢ ᱢᱮᱱᱟᱜ ᱛᱟᱭᱟ, ᱠᱟᱨ ᱰᱨᱟᱭᱵᱷᱟᱨ ᱱᱟᱦᱟᱜ ᱵᱮᱱᱟᱜᱼᱟ᱾ ᱠᱟᱨ ᱨᱤᱱᱤᱡ ᱢᱟᱹᱞᱤᱠ ᱮ ᱦᱩᱭ ᱫᱟᱲᱮᱭᱟᱜᱼᱟ ᱥᱮ ᱵᱟᱝᱟ, ᱠᱤᱱᱛᱩ ᱰᱨᱤᱢ ᱢᱮᱱᱟᱜ ᱛᱟᱭᱟ ᱠᱟᱨ ᱰᱨᱟᱭᱵᱷᱟᱨ᱾ ᱟᱞᱮ ᱦᱩᱰᱤᱧ ᱠᱚᱲᱟ, ᱢᱟᱱᱮ ᱤᱧ ᱠᱟᱠᱟᱭᱤᱡ ᱦᱚᱯᱚᱱ ᱜᱤᱫᱽᱨᱟᱹ ᱛᱟᱭ, ᱱᱚᱜᱼᱚᱭ ᱠᱟᱨ ᱠᱟᱞᱮᱠᱥᱚᱱ ᱠᱟᱜ᱾ ᱠᱟᱨ ᱠᱟᱞᱮᱠᱥᱚᱱ ᱛᱤᱱᱟᱹᱜ ᱠᱷᱟᱥ ᱠᱷᱟᱥ ᱟᱜ᱾ ᱢᱟ ᱛᱚᱵᱮ, ᱤᱧ ᱫᱚ ᱦᱟᱯᱮ ᱩᱛᱩ ᱫᱚ ᱵᱟᱝᱟ, ᱦᱳᱭ, ᱩᱛᱩ ᱜᱮ ᱱᱤᱛᱚᱜ ᱫᱚ ᱛᱮᱭᱟᱨᱟᱹᱧ᱾